ᱟᱢ ᱯᱟᱡᱷᱟ, ᱢᱟᱲᱟᱝ ᱟᱜ ᱫᱟᱞᱮᱢ ᱦᱤᱲᱤᱧ ᱠᱮᱜᱼᱟ ᱟᱨᱮᱢ ᱜᱷᱮᱨᱟᱣ ᱵᱟᱲᱟᱧ ᱠᱟᱱᱟ᱾ ᱵᱟᱝᱟ ᱢᱟᱹᱞᱤᱱ, ᱤᱧ ᱫᱚ ᱮᱱ ᱦᱤᱞᱳᱜᱟᱜ ᱠᱟᱛᱷᱟ ᱫᱚ ᱵᱟᱹᱧ ᱦᱤᱲᱤᱧ ᱟᱠᱟᱫᱼᱟ᱾ ᱩᱭᱦᱟᱹᱨ ᱟᱠᱟᱫ ᱠᱷᱟᱹᱛᱤᱨ ᱛᱮᱜᱮ ᱱᱚᱰᱮ ᱛᱟᱺᱜᱤ ᱛᱟᱲᱟᱜ ᱨᱮ ᱢᱮᱱᱟᱜ ᱠᱟᱫᱤᱧᱟ᱾ ᱟᱢ ᱫᱚ ᱵᱟᱹᱧ ᱟᱲᱟᱜ ᱢᱮᱭᱟ ᱢᱟᱹᱞᱤᱱ᱾ ᱟᱢᱟᱜ ᱚᱱᱟ ᱵᱟᱦᱟ ᱵᱟᱜᱟᱱ ᱛᱟᱞᱟᱨᱮ ᱠᱷᱮᱞᱰᱩ ᱮᱱᱮᱡ ᱥᱟᱱᱟᱧ ᱠᱟᱱᱟ᱾ ᱫᱮᱞᱟ᱾ ᱵᱟᱝᱟ, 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 ᱚᱱᱠᱟ ᱵᱟᱹᱲᱤᱡ ᱟᱞᱚᱢ ᱠᱟᱹᱢᱤᱭᱟ᱾ ᱵᱟᱝᱟ, ᱟᱲᱟᱜ ᱠᱟᱹᱧ ᱢᱮ ᱤᱧ ᱫᱚ᱾ ᱛᱮᱦᱮᱧ ᱫᱚ ᱮᱠᱞᱟ ᱨᱮᱜᱤᱧ ᱧᱟᱢ ᱟᱠᱟᱫ ᱢᱮᱭᱟ, ᱵᱟᱹᱧ ᱵᱟᱹᱜᱤᱭᱟᱢᱟ᱾ ᱫᱮᱞᱟ ᱱᱟ, ᱫᱮᱞᱟ᱾ ᱮ ᱢᱟᱹᱞᱤᱱ, ᱟᱢᱟᱜ ᱚᱱᱟ ᱵᱟᱦᱟ ᱵᱟᱜᱟᱱ ᱛᱟᱞᱟᱨᱮ ᱠᱷᱮᱞᱰᱩ ᱮᱱᱮᱡ ᱥᱟᱱᱟᱧ ᱠᱟᱱᱟ᱾ ᱵᱟᱝᱟ, ᱵᱟᱝᱟ᱾ ᱫᱮᱞᱟ᱾ ᱤᱧ ᱫᱚ ᱦᱩᱭᱩᱜ ᱠᱟᱱᱟ ᱯᱟᱡᱷᱟᱲ᱾ ᱥᱤᱢ ᱵᱩᱥᱟᱹᱜ ᱞᱮᱠᱟ ᱟᱢ ᱫᱚᱞᱟᱝ ᱦᱟᱞᱚ ᱤᱫᱤ ᱢᱮᱭᱟ᱾ ᱮ ᱫᱮᱞᱟ, ᱫᱮᱞᱟ᱾ ᱯᱟᱡᱷᱟ, ᱟᱲᱟᱜ ᱠᱟᱹᱧ ᱢᱮ, ᱵᱟᱝᱠᱷᱟᱱ ᱫᱚ ᱵᱮᱥ ᱵᱟᱝ ᱦᱩᱭᱩᱜᱼᱟ᱾ ᱤᱧ ᱪᱮᱛᱟᱱ ᱨᱮ ᱵᱟᱹᱲᱤᱡ ᱟᱞᱚᱢ ᱠᱟᱹᱢᱤᱭᱟ᱾ ᱫᱮᱞᱟ᱾ ᱵᱟᱝ᱾ ᱫᱮᱞᱟ ᱱᱟ, ᱫᱮᱞᱟ᱾ ᱚᱠᱚᱭ ᱚᱠᱟᱨᱮ ᱢᱮᱱᱟᱜ ᱯᱮᱭᱟ? ᱫᱩ ᱮ ᱢᱟᱹᱞᱤᱱ, ᱦᱚᱲᱤᱧ ᱦᱚᱦᱚ ᱛᱮᱦᱮᱧ ᱫᱚ ᱮᱠᱞᱟ ᱨᱤᱧ ᱧᱟᱢ ᱟᱠᱟᱫ ᱢᱮᱭᱟ ᱱᱚᱣᱟ ᱵᱤᱪᱚᱱ ᱵᱟᱜᱟᱱ ᱨᱮ᱾ ᱫᱟᱭᱟ ᱠᱟᱛᱮ ᱫᱮᱞᱟ ᱱᱟ, ᱫᱮᱞᱟ᱾ ᱵᱟᱝ᱾ ᱦᱮᱸ, ᱢᱟᱹᱞᱤᱱ ᱫᱚ ᱩᱱᱤ ᱫᱚ ᱚᱠᱚᱭ ᱥᱟᱞᱟᱜ ᱛᱟᱯᱟᱢ ᱠᱟᱱᱟᱭ? ᱢᱟᱹᱞᱤᱱ ᱮ ᱛᱟᱯᱟᱢ ᱠᱟᱱᱟᱭ᱾ ᱭᱟ, ᱫᱟᱞ ᱦᱚᱪᱚᱜ ᱠᱟᱱᱟᱭ ᱭᱟ, ᱪᱮᱫ ᱪᱚᱝ? ᱭᱟ, ᱩᱰᱤ ᱛᱤ ᱛᱮᱜᱮ ᱛᱟᱯᱟᱢ ᱞᱮᱭᱟ ᱵᱟᱝ ᱭᱟ? ᱦᱮᱸ? ᱯᱟᱡᱷᱟᱲ, ᱯᱟᱡᱷᱟᱲ᱾ ᱱᱟᱥᱮᱱᱟᱜ, ᱱᱟᱥᱮᱱᱟᱜ᱾ ᱫᱩᱜ ᱜᱮᱞᱤᱧ ᱦᱮᱡ ᱟᱠᱟᱱᱟ, ᱫᱩᱜ ᱜᱮᱞᱤᱧ ᱦᱮᱡ ᱟᱠᱟᱱᱟ᱾ ᱯᱟᱡᱷᱟᱲ, ᱯᱟᱡᱷᱟᱲ ᱟᱢ᱾ ᱟᱹᱵᱤᱱ? ᱦᱮᱸ? ᱟᱹᱵᱤᱱ ᱤᱧᱟᱹᱜ ᱫᱩᱞᱟᱹᱲ ᱛᱟᱞᱟᱨᱮ ᱮᱱᱴᱨᱤ ᱠᱟᱜᱼᱟ ᱵᱤᱱ᱾ ᱭᱟ, ᱟᱹᱞᱤᱧ ᱦᱚᱸᱞᱤᱧ ᱫᱩᱞᱟᱹᱲ ᱟᱠᱟᱫ ᱢᱮᱱᱛᱮᱞᱤᱧ ᱦᱮᱡ ᱟᱠᱟᱱᱟ᱾ ᱧᱮᱞ ᱢᱮ, ᱱᱩᱭ ᱦᱚᱸᱭ ᱫᱩᱞᱟᱹᱲ ᱟᱠᱟᱱᱟ, ᱦᱮᱸ? ᱤᱧ ᱦᱚᱸᱧ ᱫᱩᱞᱟᱹᱲ ᱟᱹᱰᱤ ᱟᱠᱟᱱᱟ᱾ ᱛᱮᱜᱮ ᱦᱚᱨᱚ ᱪᱟᱵᱟ ᱠᱮᱫᱤᱧ, ᱦᱚᱨᱚ ᱵᱚᱨᱚ ᱪᱟᱵᱟ ᱠᱮᱫᱤᱧ᱾ ᱭᱟ, ᱤᱧ ᱦᱚᱸᱧ ᱫᱩᱞᱟᱹᱲ ᱟᱠᱟᱫ ᱫᱚ᱾ ᱚᱱᱟ ᱠᱟᱛᱷᱟ ᱜᱮᱛᱚ, ᱟᱢ ᱫᱚ ᱢᱮᱱᱠᱷᱟᱱ ᱯᱩᱨᱟᱹᱢ ᱦᱟᱞᱚ ᱩᱛᱟᱹᱨ ᱟᱠᱟᱱᱟ᱾ ᱟᱹᱞᱤᱧ ᱫᱚ ᱱᱤᱛᱚᱜ ᱫᱷᱟᱹᱵᱤᱡ ᱤᱧ ᱢᱟ ᱛᱤ ᱦᱚᱸ ᱵᱟᱹᱧ ᱡᱚᱴᱮᱫ ᱤᱧᱟᱹᱜ ᱵᱚᱦᱚᱜ ᱩᱵ ᱦᱚᱸ ᱟᱹᱣᱨᱤᱧ ᱡᱚᱴᱮᱫ ᱮᱭᱟ᱾ ᱭᱟ, ᱟᱹᱵᱤᱱ ᱤᱧᱟᱹᱜ ᱡᱚᱢ ᱤᱭᱟᱹ ᱨᱮ ᱛᱚᱠᱚ ᱫᱷᱩᱲᱤ ᱵᱤᱱ ᱮᱨᱚᱜ ᱠᱟᱱᱟ, ᱴᱚᱭᱟ ᱥᱟᱲᱟ᱾ ᱫᱷᱩᱲᱤ ᱛᱤᱱ ᱨᱮᱢ ᱮᱨᱟᱜᱼᱟ? ᱟᱹᱜᱩ ᱞᱮᱜᱼᱟ᱾ ᱤᱧ ᱫᱚ ᱫᱷᱩᱲᱤ ᱫᱚ ᱛᱤᱨᱮᱧ ᱮᱨ ᱠᱮᱜᱼᱟ? ᱟᱨ ᱚᱠᱟᱨᱮ ᱫᱟᱠᱟ ᱫᱚ ᱡᱚᱡᱚᱢ ᱠᱟᱱᱟ? ᱱᱚᱰᱮ ᱢᱟ ᱢᱟᱹᱞᱤᱱᱮ ᱛᱟᱯᱟᱢᱮ ᱠᱟᱱᱟ᱾ ᱢᱟᱹᱞᱤᱱᱮ ᱛᱟᱯᱟᱢᱮ ᱠᱟᱱᱟ᱾ ᱮᱭ, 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 ᱟᱸᱡᱚᱢ ᱵᱤᱱ᱾ ᱦᱮᱸ᱾ ᱦᱟᱞᱚ ᱴᱟᱭᱤᱢ ᱨᱮ ᱟᱹᱵᱤᱱ ᱜᱮᱵᱤᱱ ᱮᱱᱴᱨᱤᱭᱟ ᱪᱮᱫ? ᱟᱹᱵᱤᱱ ᱪᱮᱫ ᱠᱟᱛᱷᱟ ᱵᱟᱹᱵᱤᱱ ᱵᱩᱡᱷᱟᱹᱣᱮᱫᱼᱟ? ᱮ ᱯᱟᱡᱷᱟ, ᱤᱧ ᱡᱚᱦᱟᱨᱟᱢ ᱠᱟᱱᱟ ᱭᱟ, ᱡᱚᱦᱟᱨᱟᱢ ᱠᱟᱱᱟ᱾ ᱱᱩᱭ ᱫᱚ ᱟᱹᱞᱤᱧ ᱠᱟᱱᱟ ᱭᱟ, ᱱᱩᱭ ᱫᱚ ᱟᱹᱞᱤᱧ ᱠᱟᱱᱟ᱾ ᱢᱟᱹᱞᱤᱱᱤ ᱫᱚ ᱤᱧ, ᱭᱟ, ᱚᱱᱛᱮ ᱨᱮ ᱠᱷᱟᱲᱭᱟ ᱠᱩᱲᱤ ᱠᱚ, ᱚᱠᱚᱭ ᱪᱷᱟᱹᱰᱩᱭ ᱨᱟᱺᱰᱤ ᱠᱚᱠᱚ ᱛᱟᱦᱮᱸ ᱠᱚᱜᱼᱟ, ᱩᱱᱠᱩ ᱠᱚ ᱧᱮᱞ᱾ ᱨᱟᱹᱜᱤ ᱛᱮᱭᱟᱭ ᱫᱩᱲᱩᱵ ᱠᱟᱱᱟᱭ, ᱦᱮᱸ? ᱟᱨᱦᱚᱸᱭ ᱵᱮᱨᱮᱫ ᱠᱟᱱᱟ᱾ ᱤᱡᱟᱭ, ᱤᱡᱟᱭ, ᱱᱤᱛᱚᱜ ᱤᱡᱟᱭ᱾ ᱧᱮᱞ ᱵᱤᱱ, ᱚᱠᱟ ᱞᱮᱠᱟᱧ ᱯᱤᱴᱟᱭ ᱵᱤᱱᱟ, ᱤᱧᱟᱹᱜ ᱵᱚᱰᱤ ᱧᱮᱞᱟᱵᱤᱱ᱾ ᱦᱮᱸ᱾ ᱜᱟᱢᱪᱷᱟᱭ ᱜᱤᱰᱤ ᱠᱟᱫᱟ, ᱵᱟᱭ ᱫᱟᱲᱮᱭᱟᱫᱟ᱾ ᱛᱮᱦᱮᱧ ᱫᱚᱧ ᱢᱟᱨ ᱵᱤᱱᱟ, ᱛᱮᱦᱮᱧ ᱫᱚ ᱢᱟᱨ ᱵᱤᱱᱟᱹᱧ, ᱧᱮᱞᱮᱭᱟ ᱵᱤᱱ᱾ ᱵᱟᱹᱛᱤᱭᱟᱹᱭ ᱱᱟᱞᱤᱧ, ᱟᱹᱢᱤᱡ ᱠᱟᱱᱟ᱾ ᱟᱹᱰᱤ ᱨᱟᱹᱜᱤ ᱜᱮᱭᱟᱢ᱾ ᱩᱱᱟᱹᱜ ᱢᱟᱨᱟᱝ ᱞᱟᱡ ᱛᱟᱢ ᱫᱚ ᱪᱮᱫ ᱵᱚᱥᱛᱟ ᱨᱮ ᱥᱟᱢᱵᱟᱣ ᱠᱟᱜᱼᱟ ᱥᱮ ᱪᱮᱫ ᱠᱚ? ᱤᱫᱤ ᱠᱷᱟᱱᱮᱢ ᱤᱫᱤᱭᱟ, ᱤᱫᱤ ᱠᱷᱟᱱᱮᱢ ᱤᱫᱤᱭᱟ᱾ ᱟᱹᱵᱤᱱ ᱞᱮᱠᱟᱱ ᱛᱤᱱᱟᱹᱜ ᱠᱟᱹᱦᱩ ᱠᱩᱲᱤ ᱱᱚᱣᱟ ᱵᱷᱤᱛᱤᱨ ᱨᱮ ᱢᱮᱱᱟᱜ ᱠᱚᱣᱟ, ᱟᱹᱵᱤᱱ ᱞᱮᱠᱟᱱ ᱦᱚᱲ ᱫᱚ ᱛᱤᱱᱟᱹᱜ ᱤᱧ ᱱᱚᱣᱟ ᱞᱟᱡ ᱵᱷᱤᱛᱤᱨ ᱨᱮ ᱥᱟᱢᱵᱟᱣ ᱟᱠᱟᱫ ᱠᱚᱣᱟ, ᱵᱟᱰᱟᱭᱟ ᱵᱤᱱ? ᱧᱩᱛᱩᱢ ᱛᱤᱧ ᱯᱟᱡᱷᱟᱲ᱾ ᱭᱟ, ᱟᱞᱟᱝ ᱞᱮᱠᱟᱱ ᱠᱚ ᱭᱟ ᱚᱸᱰᱮ ᱞᱟᱡ ᱨᱮᱫᱚ ᱦᱮᱱᱟᱜ ᱠᱚᱣᱟ᱾ ᱟᱞᱟᱝ ᱵᱟᱞᱟᱝ ᱛᱟᱯᱟᱢ, ᱵᱟᱞᱟᱝ ᱛᱟᱯᱟᱢ᱾ ᱟᱹᱵᱤᱱ ᱞᱮᱠᱟᱱ ᱠᱚ ᱦᱟᱡᱟᱨ ᱦᱟᱡᱟᱨ ᱤᱧᱟᱹᱜ ᱞᱟᱡ ᱨᱮᱠᱚ ᱵᱚᱞᱚ ᱟᱠᱟᱱᱟ᱾ ᱟᱹᱵᱤᱱ ᱫᱚ ᱡᱚᱦᱟᱨᱟᱹᱧ ᱠᱟᱱᱟ ᱵᱤᱱ, ᱵᱟᱠᱷᱟᱡ ᱫᱚᱧ ᱞᱟᱠᱚᱵ ᱵᱤᱱᱟ᱾ ᱵᱟᱝ, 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 ᱵᱟᱝ᱾ ᱟᱞᱚᱢ ᱞᱟᱹᱭᱟ, ᱱᱤᱭᱟᱹ ᱢᱟᱲᱟᱝ ᱟᱹᱞᱤᱧᱟᱜ ᱫᱩᱞᱟᱹᱲ ᱛᱟᱞᱟᱨᱮ ᱟᱹᱵᱤᱱ ᱵᱤᱱ ᱵᱟᱹᱞᱤᱧ ᱵᱚᱞᱚᱱᱟ᱾ ᱫᱚᱞᱠᱷᱚᱞᱮᱜᱼᱟ ᱵᱤᱱ᱾ ᱵᱟᱹᱞᱤᱧ ᱫᱚᱞᱠᱷᱚᱞᱟ᱾ ᱦᱟᱯᱮ, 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 ᱱᱟᱥᱮᱱᱟᱜ, ᱱᱟᱥᱮᱱᱟᱜ᱾ ᱮᱭ, ᱪᱮᱫ ᱞᱟᱝ ᱪᱤᱠᱟᱹᱭᱟ? ᱪᱮᱫ ᱞᱟᱝ ᱵᱩᱫᱷᱤᱭᱟ? ᱪᱮᱫ ᱞᱟᱝ ᱵᱩᱫᱷᱤᱭᱟ, ᱦᱮᱸ? ᱵᱮᱥ ᱛᱮᱵᱚᱱ ᱨᱚᱯᱚᱲᱟ, ᱦᱮᱸ? ᱦᱮᱸ, ᱵᱮᱥ ᱛᱮ᱾ ᱵᱮᱥ ᱛᱮᱵᱚᱱ ᱨᱚᱯᱚᱲᱟ, ᱦᱮᱸ? ᱦᱟᱯᱮ, ᱤᱭᱟᱹ, ᱵᱷᱟᱜᱟᱣ ᱞᱮᱱ ᱜᱮ᱾ ᱮ ᱢᱟ, ᱮ ᱱᱟ, ᱤᱧ ᱫᱚ ᱠᱚ ᱪᱤᱠᱟᱹᱭ ᱠᱟᱱᱟ ᱢᱟᱥᱮ? ᱮ ᱱᱟ, ᱯᱮ ᱦᱚᱲ ᱢᱮᱥᱟ ᱠᱟᱛᱮ ᱠᱚ ᱞᱮᱴᱚ ᱞᱮᱠᱟ ᱠᱚ ᱜᱷᱟᱱᱴᱚᱭ ᱠᱟᱱ ᱫᱚ᱾ ᱦᱮ ᱵᱷᱚᱜᱚᱵᱟᱱ, ᱮ ᱱᱟ, ᱪᱤᱠᱟᱹᱭ ᱠᱟᱱᱟ ᱠᱚ ᱤᱧ ᱫᱚ ᱢᱟᱥᱮ? ᱱᱚᱜᱼᱚ ᱱᱚᱝᱠᱟ ᱮᱠᱞᱟ ᱦᱤᱡᱩᱜᱼᱟ ᱟᱨ ᱠᱚ ᱮᱥᱮᱫ ᱵᱟᱲᱟᱭᱮᱭᱟ᱾ ᱪᱮᱫ ᱤᱧ ᱵᱩᱫᱷᱤᱭᱟ, ᱪᱮᱫ ᱤᱧ ᱵᱩᱫᱷᱤᱭᱟ, ᱡᱟᱦᱟᱱᱟᱜ ᱟᱭᱰᱤᱭᱟ ᱠᱟᱛᱮ᱾ ᱦᱚᱸ, ᱯᱩᱞᱤᱥᱤᱧ ᱦᱚᱦᱚᱭ ᱛᱮ ᱟᱨᱤᱧ ᱫᱟᱹᱲ ᱪᱟᱞᱟᱜ ᱛᱮ ᱤᱧ ᱫᱚᱧ ᱨᱚᱠᱷᱟᱭᱟ, ᱵᱟᱠᱷᱟᱱ ᱫᱚᱠᱚ ᱪᱟᱵᱟ ᱩᱛᱟᱹᱨᱮᱭᱟ᱾ ᱯᱩᱞᱤᱥ ᱠᱚ ᱦᱤᱡᱩᱜ ᱠᱟᱱᱟ, ᱯᱩᱞᱤᱥ ᱫᱟᱹᱲ ᱪᱟᱞᱟᱜ ᱠᱟᱱᱟ᱾ Police, police, police. ᱚᱠᱟ ᱞᱮᱠᱟᱱ ᱯᱩᱞᱤᱥ? ᱪᱮᱫ ᱛᱮᱠᱚ ᱦᱤᱡᱩᱜ ᱠᱟᱱᱟ? ᱟᱨ ᱯᱩᱞᱤᱥ ᱠᱚ ᱦᱤᱡᱩᱜ ᱠᱟᱱᱟ᱾ Police, police, police. ᱭᱟ, ᱪᱟᱞᱟᱜ ᱟᱢ ᱫᱚ ᱢᱟᱹᱞᱤᱠ᱾ ᱵᱟᱹᱧ ᱤᱫᱤᱭᱟ, ᱵᱟᱹᱧ ᱤᱫᱤᱭᱟ, ᱵᱟᱹᱧ ᱤᱫᱤᱭᱟ, ᱵᱟᱹᱧ ᱤᱫᱤᱭᱟ᱾ ᱮ ᱫᱤ, ᱦᱚᱸ, ᱪᱤᱞᱤᱢ ᱠᱚᱭᱚᱜᱮᱫ ᱠᱚᱣᱟ? ᱩᱱᱠᱩ ᱡᱟᱞ ᱪᱟᱴᱟᱜ ᱤᱧ ᱠᱚᱭᱚᱜᱮᱫ ᱠᱚᱣᱟ᱾ ᱩᱱᱠᱩ ᱡᱟᱞ ᱪᱟᱴᱟᱜ? ᱦᱳᱭ᱾ ᱩᱯᱷ, ᱪᱮᱫ ᱮᱢ ᱢᱮᱱᱟ ᱫᱤ, ᱪᱮᱫ ᱦᱚᱸ ᱩᱯᱟᱭ ᱵᱟᱹᱧ ᱧᱟᱢ ᱞᱮᱫ ᱛᱮ ᱞᱟᱥ ᱨᱮ ᱯᱩᱞᱤᱥ ᱯᱩᱞᱤᱥ ᱢᱮᱱ ᱠᱟᱛᱮ ᱱᱩᱠᱩ ᱡᱟᱞ ᱪᱟᱴᱟᱜ ᱤᱧ ᱞᱟᱜᱟ ᱠᱮᱫ ᱠᱚᱣᱟ᱾ ᱵᱷᱟᱹᱜᱤᱢ ᱞᱟᱹᱭ ᱠᱮᱜᱼᱟ ᱵᱤᱴᱤ᱾ ᱟᱢ ᱢᱟ ᱜᱚᱨᱚᱵ ᱜᱮᱛᱟᱢ ᱰᱷᱮᱨ᱾ ᱟᱨ ᱛᱤᱥ ᱨᱮᱦᱚᱸ ᱫᱚᱠᱟᱱ ᱮᱠᱞᱟ ᱵᱟᱝ᱾ ᱮᱱᱟ ᱱᱚᱣᱟ ᱪᱚᱯᱚᱞ ᱫᱚ ᱚᱠᱚᱭᱟᱜ ᱠᱟᱱᱟ? ᱩᱱᱤ ᱢᱚᱴᱟ ᱟᱱᱟᱡ ᱦᱚᱲᱟᱜ ᱠᱟᱱᱟ᱾ ᱩᱱᱤ ᱤᱭᱟᱹ, ᱱᱚᱝᱠᱟ ᱞᱮᱡᱤ ᱚᱰᱚᱠ ᱠᱟᱱ ᱛᱟᱭ ᱫᱚ᱾ ᱦᱳᱭ, ᱦᱳᱭ, ᱦᱳᱭ᱾ ᱩᱱᱤᱭᱟᱜ᱾ ᱰᱮᱞᱤᱵᱷᱟᱨᱤ ᱞᱮᱠᱟ ᱧᱮᱞᱚᱜ ᱠᱟᱱ ᱫᱚ᱾ ᱮᱱᱟ ᱱᱤᱱ ᱢᱟᱨᱟᱝ ᱪᱚᱯᱚᱞ ᱛᱮ ᱠᱩᱲᱟᱭ ᱩᱱᱤ᱾ ᱱᱚᱣᱟ ᱠᱚ ᱥᱟᱵ ᱢᱮ, ᱪᱚᱞᱚ ᱵᱟᱵᱟ ᱞᱟᱝ ᱤᱫᱤᱭᱟᱭᱟ᱾ ᱵᱟᱵᱟ ᱞᱟᱝ ᱤᱫᱤᱭᱟᱭᱟ, ᱦᱮᱸ? ᱦᱳᱭ᱾ ᱪᱚᱞ, ᱟᱹᱰᱤ ᱛᱟᱜᱲᱟ ᱢᱟᱜᱲᱟ ᱪᱚᱯᱚᱞ ᱠᱟᱱᱟ᱾ ᱱᱟᱣᱟ ᱜᱮᱭᱟ ᱵᱟᱥᱮ? ᱦᱳᱭ ᱱᱟ, ᱱᱟᱣᱟ ᱜᱮᱭᱟ, ᱱᱚᱜᱼᱚᱭ ᱵᱟᱢ ᱧᱮᱞᱮᱜᱼᱟ? ᱦᱳᱭ᱾ ᱵᱟᱨᱥᱤᱧ ᱜᱟᱱ ᱜᱮ ᱤᱭᱩᱡᱽ ᱟᱠᱟᱜᱼᱟᱭ᱾ ᱪᱚᱞᱚ, ᱡᱩᱛᱟᱹᱭᱟᱞᱟᱝ᱾ ᱮᱭ ᱠᱩᱢᱵᱽᱲᱩ, ᱮᱭ ᱠᱩᱢᱵᱽᱲᱩ, ᱚᱠᱟᱛᱮᱭᱟ? ᱮ ᱵᱩᱰᱷᱤ, ᱤᱧ ᱫᱚ ᱞᱟᱡ ᱠᱟᱹᱴᱤᱡ ᱠᱷᱟᱨᱟᱯ ᱟᱠᱟᱱ ᱛᱤᱧᱟ ᱥᱮ, ᱟᱫᱚ ᱚᱱᱟ ᱜᱟᱰᱟ ᱫᱷᱟᱨᱮ ᱥᱮᱱᱤᱧ ᱥᱮᱱᱚᱜ ᱠᱟᱱᱟ᱾ ᱟᱨ ᱱᱩᱭ ᱫᱚ ᱟᱯᱮ ᱵᱤᱴᱤ ᱴᱷᱮᱱᱮ ᱥᱮᱱᱚᱜ ᱠᱟᱱᱟᱭ, ᱱᱩᱭ ᱫᱚ ᱫᱟᱞᱮ ᱢᱮ, ᱫᱟᱞᱮ ᱢᱮ, ᱵᱩᱰᱷᱤ, ᱫᱟᱞᱮ ᱢᱮ᱾ ᱤᱧ ᱫᱚ ᱪᱮᱫᱟᱜ, ᱪᱮᱫ ᱠᱷᱟᱹᱛᱤᱨ, ᱪᱮᱫ ᱞᱟᱹᱜᱤᱫ, ᱪᱮᱫ ᱵᱟᱠᱷᱨᱟ ᱟᱯᱮ ᱵᱤᱴᱤ ᱴᱷᱮᱱᱤᱧ ᱪᱟᱞᱟᱜᱼᱟ? ᱮᱠᱪᱩᱭᱮᱞᱤ ᱡᱤᱱᱤᱥᱴᱟ ᱦᱩᱭᱩᱜ ᱠᱟᱱᱟ, ᱟᱞᱮᱭᱤᱡ ᱩᱱᱤ ᱡᱩᱢᱲᱤ ᱢᱚᱪᱟ ᱵᱩᱰᱷᱤ ᱢᱮᱨᱚᱢ, ᱩᱱᱤ ᱜᱚᱴ ᱠᱷᱚᱱᱮ ᱟᱫ ᱟᱠᱟᱱᱟ᱾ ᱚᱱᱟ ᱠᱷᱟᱹᱛᱤᱨ ᱚᱠᱚᱭᱟᱜ ᱵᱟᱲᱜᱮ ᱨᱮ ᱵᱚᱞᱚ ᱟᱠᱟᱱᱟ, ᱚᱱᱟ ᱥᱚᱱᱫᱷᱟᱱ ᱞᱟᱹᱜᱤᱫ ᱞᱤᱧ ᱦᱮᱡ ᱟᱠᱟᱱᱟ᱾ ᱱᱚᱜᱼᱚᱭ ᱵᱟᱲᱜᱮ ᱫᱷᱟᱨᱮ ᱫᱷᱟᱨᱮ ᱛᱮ ᱱᱚᱜᱼᱚᱭ ᱯᱩᱨᱟᱹ ᱩᱭᱩᱝ ᱪᱩᱸᱰᱤᱧ ᱦᱤᱡᱩᱜ ᱠᱟᱱᱟ᱾ ᱛᱤᱥ ᱭᱟ? ᱱᱚᱜᱼᱚ ᱱᱤ᱾ ᱛᱮᱦᱮᱧ ᱟᱫ ᱟᱠᱟᱱᱟ᱾ ᱛᱮᱦᱮᱧ? ᱥᱟᱹᱨᱤ ᱢᱮᱫ ᱛᱮᱢ ᱧᱮᱞ ᱠᱟᱫᱟ? ᱢᱮᱫ ᱛᱮᱫᱚ ᱵᱟᱹᱧ ᱧᱮᱞ ᱟᱠᱟᱫᱮᱭᱟ᱾ ᱟᱫᱚ? ᱤᱧ ᱵᱟᱲᱟᱭᱟᱹᱧ᱾ ᱤᱧ ᱥᱮᱫ ᱟᱢ ᱫᱚ ᱱᱩᱠᱩ ᱵᱤᱴᱤ ᱴᱷᱮᱱᱮᱢ ᱦᱮᱡ ᱟᱠᱟᱱᱟ᱾ ᱫᱟᱞᱮ ᱢᱮ, ᱫᱟᱞᱮ ᱢᱮ᱾ ᱥᱟᱲᱟ, ᱚᱠᱚᱭ ᱫᱚ ᱢᱮᱨᱚᱢ ᱚᱠᱟᱨᱮ ᱯᱟᱱᱛᱮ ᱦᱮᱡ ᱟᱠᱟᱱᱟ? ᱚᱠᱟ ᱴᱟᱺᱰᱤ ᱡᱚᱢ ᱪᱟᱞᱟᱜ ᱠᱟᱱᱟ? ᱵᱟᱹᱧ ᱴᱷᱤᱠᱟᱹᱭᱮᱫ ᱵᱮᱱᱟ ᱵᱟ? ᱦᱮᱸ? ᱵᱟᱹᱧ ᱴᱷᱤᱠᱟᱹᱭᱮᱫ ᱵᱮᱱᱟ᱾ ᱥᱟᱲᱟ, ᱤᱧ ᱦᱚᱯᱚᱱ ᱮᱨᱟ ᱴᱷᱮᱱ ᱵᱤᱱ ᱦᱮᱡ ᱟᱠᱟᱱᱟ ᱵᱟ? ᱰᱮᱸᱰᱮ ᱩᱯᱤ ᱞᱮᱠᱟ ᱵᱤᱱ ᱜᱩᱨᱩᱭ ᱜᱩᱨᱩᱭ ᱠᱟᱱᱟ, ᱥᱮᱛᱟᱭ ᱵᱟᱝ ᱴᱷᱤᱠᱟᱹᱭᱮᱫ ᱵᱤᱱ ᱞᱮᱠᱟ᱾ ᱧᱮᱞᱟᱢ, ᱢᱤᱫ ᱫᱷᱟᱣ ᱞᱟᱝ ᱪᱮᱴᱟᱜ ᱟᱠᱟᱫ ᱢᱮᱠᱷᱟᱱ ᱵᱚᱦᱚᱜ ᱩᱵ ᱠᱚᱞᱟᱝ ᱧᱩᱨ ᱜᱚᱫ ᱠᱟᱜ ᱛᱟᱢᱟ᱾ ᱟᱨ ᱟᱢ, ᱧᱮᱞᱟᱢ, ᱢᱤᱫ ᱫᱷᱟᱣ ᱞᱟᱝ ᱪᱮᱴᱟᱜ ᱟᱠᱟᱫ ᱢᱮᱠᱷᱟᱱ ᱥᱩᱞᱩᱡ ᱠᱚᱞᱟᱝ ᱜᱷᱚᱪᱟᱲ ᱜᱚᱫ ᱠᱟᱜ ᱛᱟᱢᱟ, ᱵᱩᱡᱷᱟᱹᱣᱮᱫ ᱟᱢ ᱥᱮ? ᱟᱨ ᱟᱹᱵᱤᱱ ᱠᱚᱫᱚ ᱪᱮᱫ ᱤᱧ ᱢᱮᱛᱟ ᱵᱤᱱᱟ ᱢᱟᱥᱮ? ᱟᱹᱵᱤᱱ ᱫᱚ ᱜᱩᱡᱩᱜ ᱵᱤᱱ, ᱞᱚᱦᱚᱢᱚᱜ ᱵᱤᱱ, ᱥᱟᱲᱟᱝᱚᱜ ᱵᱤᱱ, ᱨᱟᱯ ᱨᱟᱯᱟ ᱵᱤᱱ᱾ ᱟᱹᱵᱤᱱ ᱪᱮᱫ ᱱᱚᱝᱠᱟ ᱵᱟᱲᱟᱜ ᱠᱟᱱᱟ? ᱢᱟᱱᱮ, ᱚᱠᱟ ᱞᱮᱠᱟᱧ ᱮᱦᱚᱵᱟ ᱟᱢ ᱥᱟᱞᱟᱜ ᱨᱚᱯᱚᱲ, ᱜᱟᱯᱟᱞᱢᱟᱨᱟᱣ ᱠᱟᱛᱷᱟ, ᱚᱱᱟᱴᱟᱜ ᱤᱧ ᱪᱤᱱᱛᱟᱹ ᱵᱷᱟᱵᱽᱱᱟᱭᱮᱫ ᱛᱟᱦᱮᱱᱟ᱾ ᱢᱟᱱᱮ ᱵᱟᱢ ᱫᱤᱞᱮᱜᱼᱟ ᱵᱟᱝ? ᱫᱤᱞ ᱢᱟᱱᱮ ᱢᱟ ᱱᱚᱜᱼᱚᱭ ᱤᱧ ᱫᱤᱞᱮᱫ ᱜᱮᱭᱟ, ᱢᱟᱱᱮ ᱪᱮᱫ ᱨᱤᱧ ᱮᱦᱚᱵᱟ ᱚᱱᱟᱧ ᱩᱭᱦᱟᱹᱨᱮᱫ ᱛᱟᱦᱮᱱᱟ ᱟᱫᱚ᱾ ᱮᱠᱪᱩᱭᱮᱞᱤ ᱰᱟᱨᱞᱤᱝ, ᱢᱤᱫᱴᱟᱝ ᱠᱟᱛᱷᱟ ᱠᱩᱞᱤ ᱥᱟᱱᱟᱧ ᱠᱟᱱ ᱛᱟᱦᱮᱱᱟ᱾ ᱪᱮᱫ ᱠᱟᱛᱷᱟ? ᱩᱱᱤ ᱡᱮ ᱟᱢ ᱟᱭᱳ ᱵᱟᱝᱟ ᱥᱮ? ᱟᱢ ᱟᱭᱳ ᱫᱤᱱᱟᱹᱢ ᱦᱤᱞᱳᱜ ᱤᱧ ᱧᱮᱞᱮᱭᱟ, ᱚᱱᱟ ᱦᱮᱸᱫᱮ ᱪᱚᱥᱢᱟᱭ ᱦᱟᱨᱟᱲ ᱠᱟᱜᱼᱟ᱾ ᱚᱱᱟ ᱯᱟᱹᱪᱷᱞᱟᱹ ᱨᱮᱱᱟᱜ ᱠᱟᱨᱚᱱᱴᱟ ᱪᱮᱫ? ᱥᱮ ᱩᱱᱤ ᱫᱚ ᱠᱟᱹᱬᱤ ᱜᱮᱭᱟ? ᱚ, ᱚᱱᱟ ᱨᱮᱱᱟᱜ ᱠᱟᱨᱚᱱ ᱪᱮᱫ ᱵᱟᱝ? ᱦᱳᱭ, ᱦᱳᱭ, ᱦᱳᱭ᱾ ᱩᱱᱤ ᱫᱚ ᱥᱴᱟᱭᱤᱞ ᱜᱮᱛᱟᱭ ᱚᱱᱠᱟᱱᱟᱜ᱾ ᱦᱮᱛᱮᱭᱟ, ᱵᱩᱰᱷᱤ ᱡᱚᱱᱚᱢ ᱨᱮᱦᱚᱸ ᱥᱴᱟᱭᱤᱞᱚᱜ ᱠᱟᱱᱟ? ᱤᱧ ᱟᱢ ᱵᱟᱢ ᱵᱟᱰᱟᱭ ᱜᱚᱫ ᱠᱟᱫᱮᱭᱟ, ᱩᱱᱤ ᱯᱩᱨᱟᱹ ᱥᱮᱫᱟᱭ ᱠᱩᱠᱢᱩ ᱛᱟᱦᱮᱸ ᱞᱮᱱ ᱛᱟᱭᱟ, ᱟᱞᱵᱚᱢ ᱨᱮ ᱦᱤᱨᱳᱭᱤᱱᱚᱜᱼᱟᱭ᱾ ᱟᱞᱵᱚᱢ ᱨᱮ ᱦᱤᱨᱳᱭᱤᱱᱚᱜᱼᱟ? ᱛᱟᱨᱯᱚᱨᱮ ᱪᱮᱫ ᱪᱤᱠᱟᱹᱭᱮᱱᱟ? ᱛᱟᱨᱯᱚᱨᱮ ᱪᱮᱫ ᱪᱤᱠᱟᱹᱭᱮᱱᱟ? ᱦᱳᱭ᱾ ᱤᱧ ᱟᱭᱳᱣᱟᱜ ᱠᱩᱠᱢᱩ ᱟᱫᱷᱟ ᱫᱤᱱ ᱨᱮᱜᱮ ᱵᱷᱟᱸᱜᱚᱲ ᱮᱱᱟ᱾ ᱵᱷᱟᱸᱜᱚᱲ ᱮᱱᱟ? ᱢᱮᱱᱠᱷᱟᱱ ᱪᱮᱫᱟᱜ? ᱪᱮᱫ ᱠᱷᱟᱹᱛᱤᱨ ᱵᱷᱟᱸᱜᱚᱲ ᱮᱱ ᱛᱟᱭᱟ? ᱪᱮᱫ ᱠᱷᱟᱹᱛᱤᱨ ᱵᱟ? ᱦᱳᱭ᱾ ᱩᱱᱤ ᱥᱮ ᱯᱚᱯᱩ ᱫᱟᱫᱟᱣᱟᱜ ᱠᱚᱱᱴᱟᱠᱴ ᱱᱚᱢᱵᱚᱨ ᱜᱮ ᱵᱟᱭ ᱧᱟᱢ ᱫᱟᱲᱮᱭᱟᱜᱼᱟ᱾ ᱛᱟ ᱢᱟᱱᱮ ᱪᱮᱫ, ᱟᱢ ᱟᱭᱳ ᱫᱚ ᱯᱚᱯᱩ ᱫᱟᱫᱟ ᱢᱟᱱᱮ ᱟᱥᱤᱠ ᱯᱨᱚᱰᱟᱠᱥᱚᱱ ᱨᱮ ᱦᱤᱨᱳᱭᱤᱱᱚᱜ ᱥᱟᱱᱟᱭᱮ ᱠᱟᱱ ᱛᱟᱦᱮᱸᱫ? ᱦᱳᱭ᱾ ᱭᱟ, ᱡᱩᱫᱤ ᱠᱟᱛᱷᱟ ᱛᱤᱧ ᱢᱮᱱᱮᱫᱼᱟ, ᱡᱩᱫᱤ ᱩᱱᱤ ᱟᱥᱤᱠ ᱯᱨᱚᱰᱟᱠᱥᱚᱱ ᱨᱮ ᱵᱟᱭ ᱦᱤᱨᱳᱭᱤᱱ ᱫᱟᱲᱮᱭᱟᱫᱟ, ᱛᱚᱵᱮ ᱢᱟ ᱚᱱᱟ ᱦᱮᱸᱫᱮ ᱪᱚᱥᱢᱟ ᱚᱪᱚᱜ ᱜᱤᱰᱤ ᱠᱟᱛᱮ ᱮᱠᱷᱮᱱ ᱢᱮᱫ ᱛᱮᱜᱮ ᱫᱟᱬᱟᱱ ᱠᱟᱛᱷᱟ᱾ ᱚᱠᱟᱨᱮ? ᱛᱮᱦᱮᱧ ᱯᱮᱲᱟ ᱠᱚ ᱠᱚᱱᱴᱟᱠᱴ ᱠᱟᱫᱮᱭᱟ ᱟᱨᱦᱚᱸ ᱵᱟᱦᱟᱫᱩᱨ ᱥᱚᱨᱮᱱ᱾ ᱛᱚᱵᱮ ᱪᱮᱫ ᱩᱱᱤ ᱵᱟᱦᱟᱫᱩᱨ ᱥᱚᱨᱮᱱ ᱤᱱᱴᱟᱨᱯᱨᱮᱴᱟᱨ ᱨᱮ ᱱᱟᱦᱟᱜ ᱠᱟᱹᱢᱤ ᱞᱟᱹᱜᱤᱫ ᱱᱟᱦᱟᱜ? ᱦᱳᱭ᱾ ᱟᱹᱰᱤ ᱠᱚᱲᱟ ᱵᱩᱰᱷᱤ ᱫᱮᱭᱟ ᱛᱟᱯᱮ ᱵᱟᱝ᱾ ᱚᱱᱟ ᱠᱷᱟᱹᱛᱤᱨ ᱵᱟᱢ ᱧᱮᱞ ᱠᱟᱱᱟ, ᱪᱟᱞᱟᱜ ᱦᱤᱡᱩᱜ ᱦᱚᱨ ᱨᱮᱜᱮ ᱪᱚᱥᱢᱟ ᱞᱟᱜᱟᱣ ᱠᱟᱛᱮ, ᱞᱤᱯᱤᱥᱴᱤᱠ ᱞᱟᱜᱟᱣ ᱠᱟᱛᱮ ᱜᱮ ᱫᱟᱬᱟᱱᱟᱭ ᱵᱟᱡᱟᱨ ᱜᱚᱴᱟ᱾ ᱥᱟᱞᱟ ᱱᱩᱭ ᱵᱩᱰᱷᱤ ᱥᱟᱞᱟᱜ ᱫᱚ ᱵᱟᱭ ᱜᱟᱱᱚᱜᱼᱟ᱾ ᱚᱱᱟ ᱥᱤᱢᱤᱡ ᱛᱟᱱᱟᱜ ᱛᱮ ᱵᱟᱭ ᱡᱚᱲᱫᱷᱟᱣ ᱠᱚᱜ ᱠᱟᱱᱟ ᱚᱱᱟ ᱞᱤᱯᱤᱥᱴᱤᱠ ᱫᱚ, ᱦᱮᱸ? ᱟᱨ ᱚᱱᱟ ᱛᱟᱞᱮ ᱴᱷᱟᱴᱟᱨ ᱪᱚᱥᱢᱟ ᱛᱟᱱᱟᱜ ᱛᱮ ᱵᱟᱭ ᱦᱟᱨᱟᱲ ᱠᱚᱜ ᱠᱟᱱᱟ᱾ ᱦᱟᱱᱟ ᱫᱟᱢ ᱪᱚᱥᱢᱟᱭ ᱦᱚᱨᱚᱜᱮᱫ ᱫᱚ, ᱦᱮᱸ? ᱟᱫᱚ ᱟᱞᱵᱚᱢ ᱨᱮ ᱦᱤᱨᱳᱭᱤᱱᱚᱜ ᱫᱚ᱾ ᱟᱪᱪᱷᱟ, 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 ᱟᱞᱵᱚᱢ ᱨᱮ ᱦᱤᱨᱳᱭᱤᱱᱚᱜ᱾ ᱤᱧ ᱢᱟᱧ ᱵᱟᱲᱟᱭᱟ ᱵᱟᱦᱟᱫᱩᱨ ᱥᱚᱨᱮᱱ ᱴᱷᱮᱱ ᱢᱟ ᱚᱸᱰᱮ ᱢᱟ ᱠᱚᱢᱮᱰᱤ ᱜᱮ ᱪᱟᱹᱞᱩᱜᱼᱟ, ᱠᱚᱢᱮᱰᱤ᱾ ᱢᱮᱱᱠᱷᱟᱱ ᱱᱩᱭ ᱢᱟ ᱟᱞᱵᱚᱢ ᱦᱤᱨᱳᱭᱤᱱᱚᱜ ᱥᱟᱱᱟᱭᱮ ᱠᱟᱱᱟ᱾ ᱟᱫᱚ ᱯᱟᱞᱮ ᱚᱱᱟ ᱪᱟᱱᱥ ᱜᱮ ᱧᱟᱢ ᱟᱠᱟᱫ ᱠᱷᱟᱱ ᱫᱚ᱾ ᱟᱪᱪᱷᱟ, ᱟᱪᱪᱷᱟ, ᱟᱪᱪᱷᱟ᱾ ᱟᱪᱪᱷᱟ ᱰᱟᱨᱞᱤᱝ, ᱛᱮᱦᱮᱧ ᱫᱚ ᱢᱟ ᱤᱱᱠᱟᱹ ᱫᱷᱟᱨᱟ ᱜᱮᱞᱟᱝ ᱨᱚᱯᱚᱲ ᱜᱟᱯᱟᱞ ᱢᱟᱨᱟᱜᱼᱟ, ᱦᱮᱸ ᱥᱮ? ᱪᱟᱞᱟᱜᱼᱟ᱾ ᱦᱮᱸ, ᱦᱤᱡᱩᱜ ᱠᱟᱹᱱᱟᱹᱧ, ᱱᱟᱥᱮᱱᱟᱜ ᱤᱧ ᱦᱤᱡᱩᱜ ᱠᱟᱱᱟ, ᱦᱮᱸ ᱥᱮ? ᱫᱩ ᱛᱚᱵᱮ ᱞᱚᱜᱚᱱᱮᱢ ᱦᱤᱡᱩᱜᱼᱟ᱾ ᱮ ᱰᱟᱨᱞᱤᱝ᱾ ᱦᱮᱡ ᱮᱱᱟᱢ ᱵᱟ? ᱱᱚᱰᱮᱢ ᱛᱤᱸᱜᱩ ᱟᱠᱟᱱᱟ ᱵᱟ? ᱦᱳᱭ, ᱛᱤᱸᱜᱩ ᱟᱠᱟᱱᱟᱹᱧ, ᱟᱢ ᱫᱚᱧ ᱛᱟᱺᱜᱤ ᱟᱠᱟᱫ ᱢᱮᱭᱟ᱾ ᱩᱱᱤ ᱫᱚ ᱚᱠᱟᱛᱮ ᱦᱮᱡ ᱞᱮᱱᱛᱮ? ᱚᱠᱟᱛᱮ ᱦᱮᱡ ᱞᱮᱱᱟᱭ ᱵᱟ? ᱦᱳᱭ᱾ ᱦᱮᱡ ᱞᱮᱱᱟᱭ, ᱠᱩᱞᱤ ᱦᱮᱡ ᱞᱮᱱᱟ, ᱫᱟᱠᱟᱢ ᱡᱚᱢ ᱟᱠᱟᱫᱼᱟ ᱥᱮ ᱵᱟᱝᱟ? ᱟᱪᱪᱷᱟ᱾ ᱟᱨ ᱟᱡ ᱫᱟᱠᱟᱭ ᱡᱚᱢᱟ ᱥᱮ ᱩᱛᱩ ᱠᱚᱠᱚᱭ ᱦᱮᱡ ᱞᱮᱱᱟ᱾ ᱪᱩᱠᱟᱹᱧ ᱥᱚᱲᱮ ᱟᱠᱟᱫ ᱠᱚᱣᱟ, ᱚᱱᱟᱧ ᱮᱢ ᱵᱟᱲᱟᱭ ᱞᱟᱹᱜᱤᱫᱼᱟ᱾ ᱪᱩᱠᱟᱹ ᱥᱚᱲᱮ ᱢᱟ ᱤᱧᱮᱢ ᱤᱢᱟᱹᱧᱟ ᱵᱟ ᱥᱮ? ᱟᱫᱚ? ᱢᱟᱱᱟ ᱠᱟᱫᱮᱭᱟᱢ ᱛᱚ? ᱢᱟᱱᱟ ᱠᱟᱫᱮᱭᱟ᱾ ᱟᱹᱰᱤ ᱨᱟᱝᱠᱷᱟ ᱯᱮᱴᱩᱠ ᱦᱚᱲ ᱫᱚ᱾ ᱦᱳᱭ ᱯᱩᱨᱟᱹ᱾ ᱪᱩᱠᱟᱹ ᱥᱚᱲᱮ ᱠᱚ᱾ ᱢᱤᱛᱟᱹᱧ ᱠᱟᱱᱟᱭ, "ᱫᱮ ᱱᱤᱱᱟᱹᱜ ᱜᱟᱱ ᱨᱮᱦᱚᱸ ᱤᱢᱟᱹᱧ ᱢᱮ", ᱢᱮᱛᱟᱭ ᱠᱟᱹᱱᱟᱹᱧ, "ᱵᱟᱹᱪᱩᱜ ᱠᱚᱣᱟ᱾" ᱟᱨ ᱡᱟᱦᱟᱸ ᱛᱤᱥᱮ ᱠᱚᱭ ᱢᱮ ᱠᱷᱟᱱ, ᱵᱩᱡᱷᱟᱹᱣ? ᱟᱢ ᱪᱮᱫ ᱮᱢ ᱪᱤᱠᱟᱹᱭᱟ ᱢᱟᱥᱮ? ᱡᱚᱢ ᱦᱩᱭ ᱠᱟᱛᱮ ᱵᱩᱞᱩᱝ ᱠᱚ ᱢᱟᱹᱨᱤᱪ ᱠᱚ ᱰᱷᱮᱨ ᱧᱚᱜ ᱮᱢ ᱠᱟᱛᱮ ᱮᱢᱟᱭ ᱢᱮ, ᱤᱱᱟᱹ ᱠᱷᱟᱡ ᱛᱤᱥ ᱦᱚᱸ ᱵᱟᱭ ᱠᱚᱭ ᱢᱮᱭᱟ᱾ ᱦᱳᱭ᱾ ᱵᱟᱭ ᱴᱷᱤᱠᱟᱹ ᱫᱟᱲᱮᱭᱟᱜ ᱠᱟᱱᱟᱭ, ᱟᱞᱟᱝ ᱞᱟᱝ ᱫᱩᱞᱟᱹᱲᱮᱜᱼᱟ᱾ ᱟᱫᱚ ᱢᱟᱥᱮ᱾ ᱟᱨᱦᱚᱸ ᱡᱷᱮᱲᱮ ᱡᱷᱮᱲᱮ ᱟᱨᱦᱚᱸ ᱢᱟᱥᱮ᱾ ᱟᱞᱟᱝᱟᱜ ᱛᱟᱞᱟᱨᱮ ᱜᱟᱸᱰᱮᱜ ᱠᱟᱱᱟᱭ᱾ ᱜᱟᱸᱰᱮᱜ ᱠᱟᱱᱟᱭ ᱢᱟᱥᱮ᱾ ᱢᱟᱥᱮ᱾ ᱨᱟᱹᱜᱤ ᱜᱮᱢ ᱵᱩᱡᱷᱟᱹᱣᱟ᱾ ᱤᱧ ᱫᱚ ᱟᱹᱲᱤᱥ ᱜᱤᱧ ᱧᱮᱞᱮ ᱠᱟᱱᱟ᱾ ᱦᱮᱸ᱾ ᱵᱩᱡᱷᱟᱹᱣ ᱠᱮᱜᱼᱟᱢ ᱰᱟᱨᱞᱤᱝ? ᱪᱮᱫ? ᱟᱢ ᱵᱮᱜᱚᱨ ᱤᱧ ᱵᱟᱹᱧ ᱛᱟᱦᱮᱸ ᱫᱟᱲᱮᱭᱟᱜ ᱠᱟᱱᱟ᱾ ᱤᱧ ᱦᱚᱸ ᱛᱚ ᱟᱢ ᱵᱮᱜᱚᱨ ᱵᱟᱹᱧ ᱛᱟᱦᱮᱸ ᱫᱟᱲᱮᱭᱟᱜ ᱠᱟᱱᱟ᱾ ᱥᱟᱹᱨᱤ? ᱥᱟᱹᱨᱤ᱾ ᱟᱨᱮ ᱫᱤᱱ ᱥᱟᱨᱟ ᱜᱤᱧ ᱩᱭᱦᱟᱹᱨᱮᱫ ᱢᱮᱭᱟ, ᱛᱤᱱ ᱨᱮᱞᱟᱝ ᱧᱟᱯᱟᱢᱟ, ᱛᱤᱱ ᱨᱮ ᱵᱟᱝᱟ᱾ ᱦᱳᱭ ᱛᱚ, ᱚᱱᱟ ᱜᱮᱛᱚ᱾ ᱤᱧ ᱦᱚᱸ ᱚᱱᱟ ᱠᱷᱟᱹᱛᱤᱨ ᱯᱟᱨᱟ ᱱᱚᱜᱼᱚᱭ ᱟᱸᱫᱟᱜ ᱛᱟᱣᱟᱜ ᱤᱧ ᱦᱮᱡ ᱮᱱᱟ᱾ ᱤᱧ ᱢᱟᱲᱟᱝ ᱠᱷᱚᱡ ᱵᱟᱨ ᱫᱷᱟᱣ ᱧᱮᱯᱮᱞᱚᱜ ᱥᱟᱱᱟᱧ ᱠᱟᱱ ᱛᱟᱦᱮᱸᱫ, ᱢᱮᱱᱠᱷᱟᱱ ᱟᱢ ᱟᱭᱳ ᱠᱷᱟᱹᱛᱤᱨ ᱵᱟᱹᱧ ᱧᱮᱯᱮᱞ ᱫᱟᱲᱮᱭᱟᱜᱼᱟ, ᱵᱩᱡᱷᱟᱹᱣ ᱠᱮᱜᱼᱟᱢ? ᱚ᱾ ᱩᱱᱤ ᱜᱮᱛᱚ ᱰᱤᱥᱴᱟᱵ ᱠᱤᱫᱤᱧᱟ᱾ ᱩᱱᱤ ᱜᱮ ᱯᱟᱨᱟ ᱪᱮᱫ ᱮᱢ ᱢᱮᱛᱟᱭᱟ? ᱱᱚᱛᱮ ᱩᱱᱤ ᱦᱤᱡᱩᱜ ᱠᱟᱱᱟᱭ, ᱦᱟᱯᱮ ᱤᱧᱤᱧ ᱥᱟᱦᱟ ᱧᱚᱜᱚᱜ ᱠᱟᱱᱟ, ᱦᱳᱭ᱾ ᱚᱠᱚᱭ ᱦᱤᱡᱩᱜ ᱠᱟᱱᱟ? ᱩᱱᱤ, ᱩᱱᱤ᱾ ᱤᱧ ᱥᱟᱦᱟ ᱧᱚᱜᱚᱜ ᱠᱟᱱᱟ᱾ ᱰᱟᱹᱨ ᱱᱤ᱾ ᱥᱮᱴᱮᱨ ᱢᱟᱱᱮ ᱠᱷᱟᱹᱞᱤ ᱯᱮᱴᱨᱟ ᱤᱧ ᱦᱮᱡ ᱮᱱᱟ᱾ ᱡᱤᱱᱤᱥᱴᱟ ᱦᱩᱭᱩᱜ ᱠᱟᱱᱟ, ᱩᱱᱤ ᱡᱟᱦᱟᱸᱭ ᱦᱮᱡ ᱞᱮᱱ ᱫᱚ, ᱵᱩᱡᱷᱟᱹᱣ ᱥᱮ, ᱩᱱᱤ ᱦᱮᱡ ᱠᱟᱛᱮ ᱟᱢ ᱪᱮᱫ ᱠᱚ ᱦᱟᱱᱟ ᱱᱟᱣᱟᱭ ᱢᱮᱛᱟᱦᱟᱫ ᱢᱮᱭᱟ ᱢᱟᱥᱮ? ᱪᱮᱫ ᱮ ᱢᱮᱛᱟᱹᱧ ᱠᱟᱱᱟ ᱵᱟ? ᱦᱳᱭ᱾ ᱢᱮᱛᱟᱹᱧ ᱠᱟᱱᱟᱭ, ᱫᱮᱥᱮ ᱢᱩᱱᱜᱟᱹ ᱟᱲᱟᱜ ᱠᱟᱹᱴᱤᱡ ᱠᱚᱦᱨᱟ ᱵᱟᱥᱠᱮ ᱫᱟᱠᱟᱧ ᱡᱚᱢᱟ᱾ ᱵᱟᱥᱠᱮ ᱫᱟᱠᱟ ᱡᱚᱢ ᱥᱟᱱᱟᱭᱮ ᱠᱟᱱᱟ? ᱦᱳᱭ᱾ ᱢᱩᱱᱜᱟᱹ ᱟᱲᱟᱜ ᱠᱚᱨᱦᱟ ᱠᱚᱠᱚ ᱦᱮᱡ ᱟᱠᱟᱱᱟ᱾ ᱥᱟᱞᱟ ᱱᱩᱭ ᱴᱟᱣᱴᱚᱨ ᱵᱚᱫᱢᱟᱥ ᱠᱚᱫᱚ ᱟᱢ ᱫᱚ ᱠᱮᱨᱟᱥᱤᱱ ᱥᱩᱱᱩᱢ ᱨᱮ ᱢᱩᱱᱜᱟᱹ ᱟᱲᱟᱜ ᱵᱷᱟᱡᱟ ᱠᱟᱛᱮ ᱮᱢᱟᱦᱟᱭ ᱢᱮᱥᱮ᱾ ᱟᱨ ᱛᱤᱥ ᱨᱮᱦᱚᱸ ᱵᱟᱭ ᱠᱚᱭᱧᱟ᱾ ᱤᱱᱟᱹ ᱠᱷᱟᱱ ᱫᱚ ᱟᱨ ᱛᱤᱥ ᱨᱮᱦᱚᱸ ᱵᱟᱭ ᱠᱚᱭ ᱢᱟ᱾ ᱢᱤᱫᱴᱟᱝ ᱴᱷᱤᱠᱟᱹ ᱫᱟᱲᱮᱭᱟᱜ ᱠᱟᱱ ᱜᱮᱭᱟ, ᱟᱞᱟᱝ ᱵᱷᱤᱛᱤᱨ ᱨᱮ ᱢᱤᱫᱴᱟᱝ ᱢᱟᱱᱮ ᱟᱫᱚ? ᱡᱤᱱᱤᱥᱴᱟ ᱢᱮᱱᱟᱜᱼᱟ᱾ ᱢᱟᱱᱮ ᱩᱱᱤ ᱠᱟᱹᱴᱤᱡ ᱵᱟᱲᱟᱭᱟᱢ ᱥᱮ, ᱩᱱᱤ ᱫᱚ ᱵᱟᱯᱞᱟ ᱟᱠᱟᱱᱟ, ᱢᱚᱬᱮ ᱛᱩᱨᱩᱭ ᱜᱚᱴᱟᱝ ᱟᱴ ᱜᱟᱱᱰᱟ ᱜᱤᱫᱽᱨᱟᱹ ᱛᱟᱭ ᱢᱮᱱᱟᱜ ᱟᱠᱟᱫ ᱠᱚᱣᱟ᱾ ᱟᱨ ᱰᱟᱺᱜᱩᱣᱟᱹ ᱠᱚᱲᱟᱭ ᱞᱟᱹᱭᱚᱜ ᱠᱟᱱᱟ ᱵᱟᱝ? ᱩᱱᱤ ᱥᱚᱲᱟ᱾ ᱩᱱᱤ ᱱᱚᱛᱮ ᱫᱷᱟᱨᱟ ᱜᱮ ᱴᱟᱺᱰᱤ᱾ ᱮᱭ, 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 ᱦᱟᱯᱮ, ᱛᱤᱸᱜᱩᱱ ᱢᱮ᱾ ᱱᱚᱸᱰᱮ ᱤᱧ, ᱟᱢᱮᱢ ᱞᱟᱹᱭᱮᱜᱼᱟ ᱪᱮᱫ ᱪᱚᱝ? ᱵᱟᱹᱧ ᱟᱸᱡᱚᱢᱮᱜᱼᱟ ᱪᱮᱫ ᱦᱚᱸ ᱵᱟᱝ, ᱵᱟᱹᱧ ᱟᱸᱡᱚᱢᱮᱜᱼᱟ, ᱦᱮᱸ? ᱪᱮᱫ ᱭᱟᱢ ᱞᱟᱹᱭ ᱠᱮᱫ? ᱟᱴ ᱜᱟᱱᱰᱟ ᱜᱤᱫᱽᱨᱟᱹᱢ ᱞᱟᱹᱭ ᱠᱮᱫ ᱫᱚ, ᱢᱮᱫ ᱛᱮᱢ ᱧᱮᱞ, ᱱᱚᱣᱟ ᱢᱮᱫ ᱛᱮᱢ ᱧᱮᱞ ᱠᱟᱜ ᱠᱚᱣᱟ ᱵᱟᱭᱟ, ᱱᱚᱣᱟ ᱢᱮᱫ ᱛᱮ᱾ ᱮᱭᱟ, ᱟᱢ ᱪᱮᱫ ᱦᱚᱴᱚᱨ ᱩᱰᱩᱠ ᱛᱟᱢᱟ ᱞᱟᱝ, ᱵᱟᱲᱟᱭ? ᱟᱢ ᱢᱟᱱᱮ ᱪᱮᱫ ᱤᱧᱟᱹᱜ ᱢᱮᱫ ᱱᱚᱝᱠᱟᱢ ᱞᱮᱠᱷᱟ ᱞᱮᱫ ᱠᱚᱣᱟ, ᱢᱤᱫ, ᱵᱟᱨ, ᱯᱮ, ᱯᱩᱱ, ᱢᱚᱬᱮ, ᱱᱩᱭ ᱫᱚ ᱥᱩᱠᱩᱞ, ᱱᱩᱭ ᱫᱚ ᱥᱚᱢᱨᱟᱭ, ᱱᱩᱭ ᱫᱚ ᱠᱩᱥᱟᱹᱞ, ᱱᱩᱭ ᱫᱚ ᱴᱷᱮᱲᱚᱝ, ᱚᱱᱠᱟᱢ ᱞᱮᱠᱷᱟ ᱞᱮᱫ ᱠᱚᱣᱟ ᱧᱩᱛᱩᱢ ᱟᱛᱮ, ᱞᱮᱠᱷᱟ ᱞᱮᱫ ᱠᱚᱣᱟ ᱟᱴ ᱜᱟᱱᱰᱟ, ᱵᱟ, ᱟᱴ ᱜᱟᱱᱰᱟ ᱢᱟᱱᱮ ᱛᱤᱱᱟᱹᱜ ᱮᱢ ᱵᱟᱲᱟᱭᱟ? ᱢᱤᱫ ᱜᱟᱱᱰᱟ ᱠᱷᱟᱱ ᱯᱩᱱᱭᱟᱹ, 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 ᱟᱴ ᱜᱟᱱᱰᱟ, ᱦᱮᱸ? ᱟᱴ ᱜᱟᱱᱰᱟ᱾ ᱢᱟᱥᱮ, ᱛᱤᱱᱟᱹᱜ ᱰᱷᱮᱨ ᱠᱚ ᱦᱩᱭᱩᱜᱼᱟ ᱢᱟᱥᱮ? ᱤᱱᱟᱹ ᱦᱤᱞᱳᱜ ᱫᱚ ᱟᱢ ᱚᱱᱮ ᱡᱚ ᱤᱭᱟᱹ ᱥᱮᱱ, ᱠᱮᱱᱟᱞ ᱥᱮᱱᱮᱢ ᱪᱟᱞᱟᱜ ᱠᱟᱱ ᱛᱟᱦᱮᱸᱫ᱾ ᱜᱩᱜᱩ ᱜᱟᱵᱞᱟ ᱩᱱᱟᱹᱜ ᱜᱟᱱ ᱜᱤᱫᱽᱨᱟᱹ ᱫᱚ ᱜᱷᱚᱲᱟ ᱦᱚᱵᱚᱨ ᱟᱛᱮᱱ ᱟᱨᱦᱚᱸ ᱱᱚᱛᱮᱢ ᱟᱹᱭᱩᱨ ᱟᱠᱟᱫ ᱠᱚᱣᱟ ᱵᱚᱦᱚᱜ ᱠᱚᱨᱮᱢ᱾ ᱩᱱᱠᱩ ᱫᱚᱭᱟ ᱞᱟᱹᱰᱩ ᱮᱢᱤᱧ ᱤᱫᱤ ᱞᱮᱫ ᱠᱚᱣᱟ ᱫᱚᱠᱟᱱ ᱨᱮᱧ ᱮᱢᱟᱜ ᱠᱚᱣᱟ, ᱢᱤᱫᱴᱟᱝ ᱟᱞᱮ ᱚᱲᱟᱜ ᱥᱩᱨ ᱨᱮᱱ ᱜᱤᱫᱽᱨᱟᱹ ᱠᱟᱱᱟ ᱠᱚ, ᱚᱸᱰᱮ ᱠᱚ ᱢᱤᱫᱴᱟᱝ ᱜᱤᱫᱽᱨᱟᱹ ᱚᱱᱟ ᱪᱮᱫ ᱠᱚᱠᱚ ᱢᱟᱱᱟᱣ ᱫᱚ ᱱᱮᱛᱟᱨ ᱢᱟ, ᱵᱩᱨᱛᱷᱰᱮ ᱥᱮ ᱪᱮᱫ? ᱵᱟᱨᱛᱷᱰᱮ᱾ ᱦᱮᱸ, ᱵᱟᱨᱛᱷᱰᱮ, ᱦᱳᱭ᱾ ᱵᱟᱨᱛᱷᱰᱮ, ᱵᱟᱨᱛᱷᱰᱮ᱾ ᱵᱟᱨᱛᱷᱰᱮ ᱡᱟᱣᱨᱟ ᱞᱮᱱᱟ ᱠᱚ, ᱩᱱᱠᱩ ᱟᱫᱚ ᱤᱧ ᱠᱚ ᱫᱟᱭᱤᱛᱛᱚ ᱠᱚ ᱮᱢᱟᱫᱤᱧᱟ, ᱫᱩ ᱪᱚᱠᱞᱮᱴ ᱠᱤᱨᱤᱧ ᱟᱠᱚ ᱢᱮ᱾ ᱟᱪᱪᱷᱟ, ᱟᱪᱪᱷᱟ᱾ 50 ᱴᱟᱠᱟ ᱩᱱᱤ ᱢᱟᱨᱟᱝᱵᱟ ᱦᱚᱲᱮ ᱮᱢᱟᱫᱤᱧᱟ, ᱟᱫᱚᱧ ᱠᱤᱨᱤᱧᱟᱫ ᱠᱚᱣᱟ᱾ ᱞᱟᱹᱭ ᱠᱮᱜᱼᱟᱭ ᱟᱴ ᱜᱟᱱᱰᱟ ᱜᱤᱫᱽᱨᱟᱹ ᱮᱢᱟ᱾ ᱮᱠᱪᱩᱭᱮᱞᱤ ᱚᱱᱟ ᱫᱚ ᱴᱷᱤᱠ ᱜᱮᱭᱟ, ᱚᱱᱟ ᱫᱚ ᱴᱷᱤᱠ ᱜᱮᱭᱟ, ᱢᱮᱱᱠᱷᱟᱱ ᱭᱟ, ᱟᱹᱞᱤᱧ ᱵᱷᱤᱛᱤᱨ ᱨᱮ ᱡᱚ ᱨᱚᱯᱚᱲ ᱠᱟᱱᱟᱞᱤᱧ, ᱥᱤᱵᱤᱞ ᱥᱚᱲᱚᱢ, ᱢᱟᱱᱮ ᱚᱱᱮ ᱡᱚ ᱪᱤᱱᱤ ᱞᱟᱹᱰᱩ ᱢᱮᱥᱟ ᱠᱟᱛᱮ, ᱟᱢ ᱪᱮᱫᱟᱜ ᱮᱢ ᱰᱤᱥᱴᱟᱨᱵ ᱚᱱᱟ ᱫᱚ ᱵᱟᱝ, ᱚᱱᱟ ᱫᱚ ᱤᱧ ᱫᱚ ᱵᱟᱹᱧ ᱵᱩᱡᱷᱟᱹᱣᱟ᱾ ᱟᱹᱵᱤᱱᱟᱜ ᱠᱟᱛᱷᱟ ᱫᱚ ᱟᱞᱚᱢ ᱞᱟᱹᱭᱟᱹᱧᱟ, ᱤᱧᱟᱹᱜ ᱠᱟᱛᱷᱟᱧ ᱞᱟᱹᱭᱟᱢ ᱠᱟᱱᱟ, ᱟᱸᱡᱚᱢ ᱢᱮ᱾ ᱵᱩᱡᱷᱟᱹᱣ ᱠᱮᱜᱼᱟᱢ? ᱚᱠᱟ ᱠᱟᱛᱷᱟᱢ ᱞᱟᱹᱭᱟᱹᱧ ᱠᱟᱱᱟ? ᱜᱟᱰᱟ ᱢᱮᱱᱟᱜᱼᱟ᱾ ᱦᱮᱸ, ᱦᱮᱸ, ᱦᱮᱸ᱾ ᱜᱟᱰᱟ ᱨᱮ ᱦᱟᱹᱠᱩ ᱢᱮᱱᱟᱜ ᱠᱚᱣᱟ᱾ ᱦᱟᱹᱠᱩ ᱦᱚᱸ ᱢᱮᱱᱟᱜ ᱠᱚᱣᱟ᱾ ᱜᱟᱰᱟ ᱦᱚᱸ ᱥᱚᱨᱠᱟᱨᱟᱜ᱾ ᱥᱚᱨᱠᱟᱨᱟᱜ᱾ ᱦᱟᱹᱠᱩ ᱦᱚᱸ ᱥᱚᱨᱠᱟᱨ᱾ ᱦᱟᱹᱠᱩ ᱦᱚᱸ ᱥᱚᱨᱠᱟᱨ᱾ ᱢᱮᱱᱠᱷᱟᱱ ᱡᱟᱞᱟᱢ ᱫᱚ ᱟᱯᱟᱱ ᱟᱹᱯᱤᱱ᱾ ᱦᱮᱸ? ᱦᱮᱸ᱾ ᱚᱱᱟ ᱠᱷᱟᱹᱛᱤᱨ, ᱚᱱᱟ ᱠᱷᱟᱹᱛᱤᱨ? ᱚᱱᱟ ᱠᱷᱟᱹᱛᱤᱨ ᱦᱟᱹᱠᱩ ᱥᱟᱵ ᱠᱚᱢ, ᱦᱮᱸ᱾ ᱵᱩᱡᱷᱟᱹᱣ? ᱦᱮᱸ᱾ ᱡᱟᱞᱟᱢ ᱫᱚ ᱵᱷᱟᱹᱭ ᱡᱟᱦᱟᱸᱭ ᱜᱮᱯᱮ ᱛᱩᱞ ᱠᱮᱫ, ᱦᱟᱹᱠᱩ ᱫᱚ ᱤᱧ ᱨᱤᱱ᱾